ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱱᱚᱜᱼᱚᱭ ᱵᱟᱜᱟᱱ ᱥᱮᱫ ᱨᱮ ᱢᱮᱱᱟᱜ ᱞᱮᱭᱟ᱾ ᱱᱤᱛᱚᱜ ᱥᱟᱰᱮ ᱠᱟᱱᱟ 4ᱴᱟ᱾ ᱟᱨ ᱮᱱᱟᱝ ᱢᱟ ᱟᱹᱰᱤ ᱡᱳᱨ ᱜᱮ ᱥᱤᱛᱩᱝ ᱠᱟᱱ ᱛᱟᱦᱮᱱ, ᱚᱱᱟᱛᱮ ᱚᱲᱟᱜ ᱨᱮ ᱡᱟᱹᱯᱤᱫ ᱵᱟᱲᱟ ᱦᱩᱭ ᱞᱮᱱᱟ᱾ ᱟᱹᱞᱤᱧ ᱫᱚ ᱡᱟᱹᱯᱤᱫ ᱞᱮᱜᱼᱟ ᱞᱤᱧ, ᱟᱭᱳ ᱫᱚ ᱜᱩᱯᱤ ᱠᱟᱱ ᱛᱟᱦᱮᱱᱟ᱾ ᱟᱨ ᱱᱚᱛᱮ ᱨᱮ ᱵᱟᱹᱵᱩ ᱫᱚ ᱯᱮᱸᱭᱟᱡᱽ ᱮ ᱠᱩᱥᱤᱭᱟᱜᱼᱟ᱾ ᱦᱮᱞᱳ ᱧᱚᱜ ᱢᱮ ᱵᱟ, ᱦᱟᱭ ᱧᱚᱜ ᱢᱮ᱾ ᱮᱭ, ᱯᱮᱸᱭᱟᱡᱽ᱾ ᱦᱳᱭ ᱛᱚ, ᱱᱚᱰᱮ ᱠᱚᱭᱚᱜ ᱢᱮ, ᱠᱚᱭᱚᱜ ᱢᱮ᱾ ᱯᱮᱸᱭᱟᱡᱽ᱾ ᱱᱚᱰᱮ ᱠᱚᱭᱚᱜ ᱢᱮ᱾ ᱦᱟᱱ ᱠᱚᱭᱚᱜ ᱟᱠᱟᱫ ᱢᱮᱭᱟ ᱠᱚ, ᱠᱚᱭᱚᱜ ᱟᱠᱟᱫ ᱢᱮᱭᱟ ᱠᱚ᱾ ᱦᱮᱞᱳ ᱢᱮᱛᱟ ᱠᱚᱢ᱾ ᱦᱮᱞᱳ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱨᱮ᱾ ᱦᱮᱞᱳ, ᱡᱚᱦᱟᱨ ᱨᱮ᱾ ᱟᱭᱳ ᱫᱚ ᱵᱷᱩᱸᱰᱤ ᱠᱩᱥᱤᱭᱟᱜ ᱠᱟᱱᱟᱭ, ᱡᱚᱜ ᱠᱟᱱᱟ ᱛᱟᱞᱮ ᱱᱚᱜᱼᱚ ᱱᱚᱝᱠᱟ ᱦᱩᱰᱤᱧ ᱦᱩᱰᱤᱧ ᱫᱟᱨᱮ ᱨᱮ᱾ ᱦᱩᱰᱤᱧ ᱦᱩᱰᱤᱧ ᱵᱟᱦᱟ ᱵᱟᱲᱟᱜ ᱠᱟᱱᱟ᱾ ᱱᱚᱜᱼᱚᱭ ᱢᱮᱨᱚᱢ ᱤᱡ ᱟᱨ ᱥᱟᱨ᱾ ᱥᱟᱨ ᱠᱚ, ᱢᱮᱨᱚᱢ ᱤᱡ ᱠᱚ, ᱜᱩᱨᱤᱡ ᱠᱚ ᱢᱮᱥᱟ᱾ ᱟᱨ ᱵᱟᱵᱟ ᱫᱚ ᱦᱟᱱᱛᱮ ᱨᱮ ᱫᱟᱜ ᱠᱚᱭ ᱫᱩᱞ ᱵᱟᱲᱟᱭᱮᱜᱼᱟ ᱵᱮᱸᱜᱟᱲ ᱨᱮ᱾ ᱵᱟᱝᱠᱷᱟᱱ ᱵᱟᱭ ᱜᱟᱱᱚᱜ ᱠᱟᱱᱟ᱾ ᱟᱨ ᱵᱤᱞᱟᱹᱛᱤ ᱫᱚ ᱪᱟᱵᱟ ᱩᱛᱟᱹᱨ ᱮᱱᱟ, ᱯᱩᱨᱟᱹ ᱞᱟᱥᱴ᱾ ᱵᱟᱦᱟ ᱫᱟᱨᱮ ᱠᱚᱜᱮ ᱥᱟᱨᱮᱡ ᱟᱠᱟᱱᱟ᱾ ᱟᱨ ᱤᱧ ᱫᱚ ᱛᱟᱵᱚᱱ ᱱᱚᱜᱼᱚ ᱱᱚᱣᱟ ᱵᱟᱹᱞᱴᱤᱱ ᱨᱮ ᱵᱤᱞᱤ ᱟᱠᱟᱱ ᱢᱟᱹᱨᱤᱪ ᱠᱚᱧ ᱜᱚᱫ ᱠᱚᱣᱟ ᱱᱤᱛᱚᱝ ᱫᱚ᱾ ᱟᱨ ᱛᱤᱱᱟᱹᱜ ᱜᱟᱱ ᱱᱟᱦᱟᱜ ᱤᱧ ᱜᱚᱫᱮᱫ ᱠᱚᱣᱟ, ᱜᱚᱫ ᱞᱮᱠᱚ ᱜᱤᱧ᱾ ᱱᱚᱣᱟ ᱵᱟᱹᱞᱴᱤᱱ ᱨᱤᱧ ᱯᱮᱨᱮᱡ ᱠᱚ ᱠᱷᱟᱱ ᱫᱚ ᱜᱟᱯᱟ ᱛᱟᱥᱮ ᱦᱩᱭᱩᱜᱼᱟ᱾ ᱟᱨ ᱛᱟᱥᱮ ᱟᱛᱮᱱ ᱵᱚ ᱟᱹᱠᱷᱨᱤᱧ ᱠᱚᱣᱟ ᱨᱚᱦᱚᱲ ᱢᱟᱹᱨᱤᱪ᱾ ᱟᱨ ᱵᱮᱨᱮᱞ ᱠᱚ ᱢᱟᱠᱚ ᱟᱹᱠᱷᱨᱤᱧᱚᱜ ᱠᱟᱱ ᱜᱮᱭᱟ, ᱟᱨ ᱵᱤᱞᱤ ᱠᱚ ᱛᱟᱥᱮ ᱨᱚᱦᱚᱲ ᱟᱛᱮᱱ ᱱᱤᱛᱚᱜ ᱵᱮᱥ ᱥᱤᱛᱩᱝ ᱮᱜᱼᱟᱭ, ᱟᱨ ᱵᱮᱥ ᱫᱷᱟᱨᱟ ᱨᱚᱦᱚᱲ ᱟᱛᱮᱱ ᱵᱚ ᱟᱹᱠᱷᱨᱤᱧ ᱠᱚᱣᱟ᱾ ᱪᱤᱠᱟ ᱫᱟᱞᱮ ᱠᱟᱱᱟᱢ ᱪᱮ ᱵᱟᱝ? ᱟᱞᱚ ᱵᱟ, ᱟᱞᱚ᱾ ᱠᱟᱢᱚ ᱯᱨᱟ᱾ ᱟᱢ ᱪᱮᱫ ᱛᱮᱢ ᱠᱟᱢᱚᱭᱟ? ᱟᱢᱟᱜ ᱫᱚ? ᱟᱢᱟᱜ ᱫᱚ ᱚᱠᱟᱛᱮ? ᱯᱮᱨᱮᱡ ᱟᱭ ᱱᱩᱭ ᱫᱚ᱾ ᱮ ᱵᱟ, ᱦᱟᱹᱱᱤ ᱢᱮᱨᱚᱢᱮ ᱵᱚᱞᱚ ᱟᱠᱟᱱᱟ᱾ ᱦᱮᱰᱟ! ᱦᱮᱴ! ᱟᱞᱚᱢ ᱦᱤᱡᱩᱜᱼᱟ᱾ ᱦᱮᱸ? ᱦᱮᱸ? ᱢᱟᱥᱮ᱾ ᱚᱱᱛᱮ ᱨᱮ ᱛᱟᱵᱚ ᱥᱚᱠᱛᱚ ᱵᱤᱞᱤ ᱟᱠᱟᱱᱟ ᱢᱟᱹᱨᱤᱪ, ᱚᱱᱟ ᱠᱚᱜᱮ ᱞᱤᱧ ᱜᱚᱫᱟ ᱱᱤᱛᱚᱝ ᱫᱚ᱾ ᱫᱮᱞᱟ ᱢᱟᱹᱨᱤᱪ ᱞᱟᱝ ᱜᱚᱫᱟ, ᱪᱚᱞᱚ᱾ ᱫᱮᱞᱟ᱾ ᱦᱟᱱᱮ ᱵᱟᱹᱞᱴᱤᱱ ᱟᱹᱜᱩᱭ ᱢᱮ ᱫᱩ᱾ ᱫᱩ ᱵᱟ᱾ ᱪᱷᱩᱴᱟᱹᱣ ᱵᱟᱭ ᱪᱷᱩᱴᱟᱹᱜ ᱠᱟᱱᱟ᱾ ᱢᱤᱫ ᱵᱟᱹᱞᱴᱤᱱ ᱦᱩᱭ ᱜᱚᱫ ᱮᱱᱟ᱾ ᱟᱨᱦᱚᱸ ᱢᱮᱱᱟᱜ ᱜᱮᱭᱟ ᱫᱟᱨᱮ ᱨᱮ᱾ ᱛᱮᱦᱮᱧ ᱫᱚ ᱱᱤᱱᱟᱹᱜ ᱜᱮᱵᱚ ᱜᱚᱫᱟ, ᱢᱤᱫ ᱵᱟᱹᱞᱴᱤᱱ᱾ ᱜᱟᱯᱟ ᱱᱟᱦᱟᱜ ᱜᱚᱫ ᱦᱩᱭᱩᱜᱼᱟ ᱚᱱᱛᱮ ᱫᱚ᱾ ᱟᱨ ᱵᱟᱹᱵᱩ ᱫᱚ ᱥᱚᱠᱛᱚ ᱜᱷᱟᱥ ᱠᱚ ᱛᱩᱫᱮᱜᱼᱟᱭ ᱟᱨ ᱟᱹᱨᱩᱵᱮᱜᱼᱟᱭ ᱚᱱᱛᱮ ᱨᱮ᱾ ᱟᱨ ᱱᱚᱛᱮ ᱨᱮᱫᱚ ᱫᱟᱜ ᱪᱟᱹᱞᱩ ᱟᱠᱟᱱᱟ ᱟᱨ ᱦᱮᱲᱦᱮᱫ ᱮᱫᱼᱟᱭ ᱵᱟᱵᱟ᱾ ᱱᱚᱜᱼᱚ ᱱᱩᱠᱩ ᱯᱩᱨᱟᱹ ᱵᱤᱞᱤ ᱟᱠᱟᱱᱟ ᱠᱚ, ᱡᱟᱨᱟᱝ ᱡᱟᱨᱟᱝ᱾ ᱱᱤᱭᱟᱹ ᱫᱷᱟᱣ ᱫᱚ ᱵᱮᱥ ᱫᱷᱟᱨᱟ ᱨᱚᱦᱚᱲ ᱦᱩᱭᱩᱜᱼᱟ᱾ ᱟᱨ ᱚᱲᱟᱜ ᱛᱮ ᱦᱮᱡ ᱦᱩᱭᱱᱟ ᱛᱟᱵᱚ, ᱯᱩᱨᱟᱹ ᱜᱮᱡᱮᱞ ᱜᱮᱡᱮᱞ ᱜᱮ ᱵᱩᱡᱷᱟᱹᱜ ᱠᱟᱱᱟ ᱩᱫᱽᱜᱟᱹᱨ ᱛᱮ᱾ ᱟᱨ ᱵᱮᱨᱮᱞ ᱢᱟᱹᱨᱤᱪ ᱠᱚ ᱠᱤᱪᱷᱤ ᱜᱟᱱ ᱜᱚᱫ ᱦᱩᱭᱱᱟ, ᱪᱮᱫᱟᱜ ᱪᱮ ᱜᱟᱯᱟ ᱱᱟᱦᱟᱜ ᱤᱨᱤᱞᱤᱧ ᱠᱚᱲᱟ ᱪᱟᱞᱟᱜ ᱠᱟᱱᱟᱭ ᱚᱞᱚᱜ, ᱢᱟᱱᱮ ᱡᱟᱦᱟᱸ ᱨᱮ ᱚᱞᱚᱜ ᱟᱭ ᱚᱸᱰᱮ ᱢᱮᱥ ᱛᱮ᱾ ᱛᱚ ᱢᱮᱥ ᱨᱮ ᱟᱠᱚ ᱱᱤᱡᱮ ᱜᱮᱠᱚ ᱨᱳᱥᱮᱭᱮᱜᱼᱟ, ᱚᱱᱟ ᱵᱟᱠᱷᱨᱟ ᱛᱮ ᱵᱮᱸᱜᱟᱲ ᱠᱚ ᱢᱟᱹᱨᱤᱪ ᱠᱚ ᱜᱚᱫ ᱟᱠᱟᱫᱤᱭᱟᱹᱧ᱾ ᱤᱫᱤᱭᱟᱭ ᱱᱟᱦᱟᱜ ᱜᱟᱯᱟ ᱥᱮᱛᱟᱜ ᱨᱮ, ᱵᱚᱥ ᱢᱮᱱᱟᱜᱼᱟ, ᱚᱱᱟᱛᱮ ᱱᱟᱦᱟᱜ ᱮ ᱪᱟᱞᱟᱜᱼᱟ᱾ ᱱᱚᱣᱟ ᱢᱟ ᱱᱟᱦᱟᱜ ᱵᱚ ᱨᱚᱦᱚᱲᱟ ᱟᱨ ᱱᱚᱣᱟ ᱫᱚ ᱱᱟᱦᱟᱜ ᱤᱫᱤᱭᱟᱭ᱾ ᱟᱨ ᱱᱚᱰᱮ ᱢᱮᱱᱟᱜᱼᱟ ᱵᱮᱸᱜᱟᱲ, ᱱᱚᱜᱼᱚᱭ ᱱᱟᱦᱟᱜ ᱜᱷᱮᱸᱴ ᱟᱠᱟᱫᱤᱭᱟᱹᱧ᱾ ᱱᱚᱝᱠᱟ ᱫᱚ ᱱᱟᱦᱟᱜ ᱵᱟᱹᱧ ᱮᱢᱟᱭᱟ, ᱵᱮᱜᱽ ᱨᱮ ᱥᱟᱢᱵᱟᱣ ᱠᱟᱛᱮᱫ᱾ ᱟᱨ ᱚᱲᱟᱜ ᱠᱚ ᱡᱚᱜ ᱥᱟᱯᱷᱟ ᱦᱩᱭᱱᱟ᱾ ᱦᱟᱲᱟᱢᱵᱟ ᱫᱚ ᱵᱚᱞᱚᱭᱮᱱᱟᱭ ᱟᱰᱰᱟ ᱛᱮ᱾ ᱟᱨ ᱢᱮᱨᱚᱢ ᱠᱚ ᱛᱟᱵᱚ ᱟᱹᱣᱨᱤ ᱠᱚ ᱦᱮᱡ ᱪᱟᱵᱟᱜ ᱜᱮᱭᱟ᱾ ᱱᱚᱛᱮ ᱨᱮ ᱫᱟᱠᱟ ᱪᱚᱸᱫᱟ ᱦᱩᱭ ᱟᱠᱟᱱᱟ᱾ ᱪᱟᱣᱞᱮ ᱠᱚᱫᱚ ᱱᱟᱦᱟᱜ ᱟᱹᱣᱨᱤ ᱞᱮ ᱠᱷᱟᱸᱡᱚᱭᱟ, ᱫᱟᱜ ᱟᱹᱣᱨᱤ ᱞᱚᱞᱚᱜᱼᱟ᱾ ᱥᱤᱢ ᱠᱚ ᱢᱮᱨᱚᱢ ᱠᱚ ᱢᱤᱫ ᱫᱷᱟᱣ ᱛᱮᱠᱚ ᱡᱚᱡᱚᱢ ᱠᱟᱱᱟ ᱪᱟᱨᱟ᱾ ᱮ ᱵᱷᱟᱹᱭ, ᱢᱮᱨᱚᱢ ᱦᱚᱸᱢ ᱡᱚᱢ ᱦᱚᱪᱚᱭᱮᱫ ᱠᱚᱣᱟ ᱪᱮ ᱪᱟᱣᱞᱮ? ᱠᱷᱟᱹᱲ, ᱪᱚᱞ, ᱠᱷᱟᱹᱲ, ᱠᱷᱟᱹᱲ, ᱪᱚᱞ, ᱠᱷᱟᱹᱲ, ᱠᱷᱟᱹᱲ᱾ ᱚᱠᱟ ᱛᱮᱠᱤᱱ ᱪᱟᱞᱟᱜ ᱠᱟᱱᱟ? ᱮᱭ, ᱠᱷᱟᱹᱲ, ᱪᱚᱞᱚ᱾ ᱥᱟᱞᱟ, ᱵᱟᱹᱧ ᱠᱩᱫᱟᱹᱣᱟ, ᱫᱩ ᱪᱟᱞᱟᱜ ᱢᱮ᱾ ᱪᱮᱞᱮ ᱵᱷᱟᱹᱭ? ᱪᱮᱫ ᱵᱚ ᱩᱛᱩᱭᱟ ᱛᱮᱦᱮᱧ ᱫᱚ? ᱦᱮᱸ? ᱫᱤᱱ ᱜᱮ? ᱢᱟᱥᱮ᱾ ᱟᱨ ᱥᱤᱢ ᱠᱚᱫᱚ ᱠᱚ ᱚᱠᱟᱭᱮᱱᱟ? ᱱᱤᱱᱟᱹᱜ ᱜᱮᱠᱚ ᱦᱮᱡ ᱟᱠᱟᱱᱟ, ᱵᱟᱲᱜᱮ ᱥᱮᱫ ᱨᱮ ᱢᱮᱱᱟᱜ ᱠᱚᱣᱟ ᱥᱤᱢ ᱫᱚ᱾ ᱟᱨ ᱛᱮᱦᱮᱧ ᱢᱤᱫᱴᱟᱝ ᱢᱮᱨᱚᱢ ᱦᱚᱯᱚᱱ ᱟᱭᱳᱭᱮᱱᱟᱭ ᱛᱟᱵᱚ᱾ ᱱᱤᱛ ᱫᱚ ᱩᱱᱤ ᱢᱮᱨᱚᱢ ᱫᱚ ᱨᱟᱹᱱᱤ ᱞᱮ ᱧᱩᱛᱩᱢ ᱟᱠᱟᱫᱮᱭᱟ᱾ ᱟᱨ ᱩᱱᱤ ᱦᱚᱸ ᱵᱟᱨᱭᱟ ᱠᱟᱹᱥᱤ ᱦᱚᱯᱚᱱ ᱟᱠᱟᱫ ᱠᱤᱱᱟ᱾ ᱱᱤᱭᱟᱹ ᱫᱷᱟᱣ ᱫᱚ ᱯᱩᱨᱟᱹ ᱠᱟᱹᱥᱤ ᱜᱮᱠᱚ ᱦᱚᱯᱚᱱᱮᱫ ᱠᱚᱣᱟ ᱛᱟᱞᱮ, ᱪᱮᱫ ᱞᱮᱠᱟ ᱨᱮᱪᱚᱝ᱾ ᱴᱳᱴᱟᱞ ᱥᱟᱛᱴᱤ ᱠᱟᱹᱥᱤ ᱦᱚᱯᱚᱱ ᱦᱩᱭᱱᱟᱠᱚ᱾ ᱟᱫᱚ ᱛᱚᱣᱟ ᱵᱮᱥᱛᱮ ᱵᱟᱠᱚ ᱮᱢᱮᱜᱼᱟ ᱥᱮ ᱟᱭᱳ ᱠᱚ, ᱚᱱᱟᱛᱮ ᱱᱟᱜ ᱱᱟᱥᱮᱱᱟᱜ ᱫᱩᱨᱵᱚᱞ ᱧᱚᱜ ᱜᱮᱭᱟ ᱠᱚ᱾ ᱟᱹᱣᱨᱤ ᱡᱚᱢ ᱪᱮᱫᱚᱜ ᱵᱷᱳᱨ ᱫᱚ ᱱᱟᱦᱟᱜ ᱠᱚᱥᱴᱚ ᱧᱚᱜᱚᱜ ᱠᱟᱱᱟ ᱠᱚ, ᱟᱨ ᱩᱢᱩᱞ ᱛᱮᱢᱟ ᱩᱱᱟᱹᱜ ᱥᱮᱴᱤᱥᱯᱷᱟᱭ ᱵᱟᱠᱚ ᱥᱮᱴᱤᱥᱯᱷᱟᱭᱚᱜ ᱠᱟᱱᱟ ᱛᱟᱵᱚ᱾ ᱟᱭᱳ ᱛᱚᱣᱟ ᱠᱷᱚᱱ ᱫᱚ ᱩᱢᱩᱞ ᱛᱚᱣᱟ ᱠᱚᱫᱚ ᱯᱷᱤᱠᱟ ᱜᱮᱭᱟ ᱛᱟᱵᱚ, ᱚᱱᱟᱛᱮ ᱱᱟᱦᱟᱜ ᱟᱹᱰᱤ ᱠᱚᱥᱴᱚ ᱠᱚᱥᱴᱚ ᱛᱮ ᱦᱟᱨᱟ ᱦᱩᱭᱩᱜ ᱠᱟᱱᱟ᱾ ᱩᱢᱩᱞ ᱛᱚᱣᱟ ᱠᱚ ᱮᱢᱟᱛᱮᱱ, ᱢᱟᱹᱨᱤ ᱫᱟᱜ ᱠᱚ ᱮᱢᱟᱛᱮᱱ, ᱟᱨ ᱢᱤᱫ ᱫᱷᱟᱣ ᱡᱚᱢ ᱠᱚ ᱪᱮᱫ ᱞᱮᱠᱷᱟᱱ ᱫᱚ ᱚᱱᱛᱮ ᱫᱚ ᱱᱟᱦᱟᱜ ᱟᱨ ᱯᱨᱚᱵᱞᱮᱢ ᱵᱟᱹᱪᱩᱜᱼᱟ᱾ ᱯᱞᱟᱱᱤᱝ ᱢᱮᱱᱟᱜᱼᱟ ᱛᱮᱦᱮᱧ ᱫᱚ ᱱᱚᱜᱼᱚᱭ ᱱᱚᱣᱟ ᱜᱷᱟᱱᱴᱟᱲ ᱩᱛᱩ ᱦᱩᱭᱩᱜᱼᱟ ᱱᱟᱦᱟᱜ᱾ ᱵᱟᱨᱭᱟ ᱢᱮᱱᱟᱜᱼᱟ ᱱᱟᱦᱟᱜ᱾ ᱱᱚᱜᱼᱚᱭ ᱱᱚᱣᱟ ᱱᱟᱦᱟᱜ ᱩᱛᱩ ᱦᱩᱭᱩᱜᱼᱟ᱾ ᱛᱚ ᱜᱮᱫ ᱞᱟᱹᱜᱤᱫ ᱯᱷᱟᱥᱴ ᱪᱮᱫ ᱞᱮᱠᱟ ᱠᱚ ᱩᱛᱩᱭᱟ ᱤᱧ ᱦᱚᱸ ᱵᱟᱹᱧ ᱵᱟᱲᱟᱭᱟ, ᱯᱷᱟᱥᱴ ᱴᱟᱭᱤᱢ ᱱᱟᱦᱟᱜ ᱩᱛᱩ ᱦᱩᱭᱩᱜᱼᱟ ᱛᱮᱦᱮᱧ᱾ ᱱᱮᱭᱟᱜ ᱠᱟᱱᱟ ᱠᱚ ᱱᱩᱠᱩ, ᱛᱟᱯᱟᱢ ᱠᱟᱱᱟ ᱠᱚ᱾ ᱩᱱᱟᱹᱜ ᱜᱟᱱ ᱪᱟᱣᱞᱮᱧ ᱮᱨ ᱟᱠᱟᱫ ᱠᱚ ᱨᱮᱦᱚᱸ ᱵᱟᱠᱚ ᱥᱮᱛᱟᱜ ᱠᱟᱱᱟ᱾ ᱪᱟᱹᱞᱩ ᱟᱠᱟᱱᱟ ᱛᱟᱵᱚ ᱤᱥᱤᱱ ᱵᱟᱥᱟᱝ᱾ ᱛᱮᱦᱮᱧ ᱫᱚ ᱪᱮᱫ ᱦᱤᱲᱤᱧᱮᱜ ᱟᱹᱧ ᱚᱱᱟᱜᱮ, ᱯᱚᱱᱚᱥᱚ ᱜᱤᱧ ᱩᱭᱦᱟᱹᱨᱮᱫᱼᱟ᱾ ᱯᱚᱱᱚᱥᱚ ᱫᱚ ᱜᱷᱟᱱᱴᱟᱲ᱾ ᱜᱷᱟᱱᱴᱟᱲ ᱩᱛᱩ ᱛᱮᱦᱮᱧ ᱫᱚ ᱥᱩᱠᱨᱤ ᱡᱤᱞ, ᱫᱟᱨᱮ ᱥᱩᱠᱨᱤ ᱡᱤᱞ᱾ ᱢᱮᱥᱟ ᱦᱩᱭᱩᱜᱼᱟ ᱱᱟᱦᱟᱜ ᱱᱚᱜᱼᱚᱭ ᱟᱹᱞᱩ ᱛᱤᱠᱤ ᱟᱠᱟᱫ ᱞᱤᱧ᱾ ᱟᱨ ᱱᱚᱜᱼᱚᱭ ᱛᱚᱨᱟ ᱜᱷᱟᱱᱴᱟᱲ ᱛᱤᱠᱤ ᱤᱥᱤᱱ ᱦᱩᱭ ᱟᱠᱟᱱᱟ᱾ ᱟᱨ ᱱᱚᱣᱟ ᱠᱟᱹᱡ ᱱᱤᱛᱚᱜ ᱯᱷᱨᱟᱭ ᱧᱚᱜ ᱦᱩᱭᱩᱜᱼᱟ, ᱫᱷᱩᱝᱜᱤᱭᱟᱹ ᱛᱮ ᱵᱮᱥ ᱵᱟᱭ ᱧᱮᱞᱚᱜ ᱠᱟᱱᱟ᱾ ᱵᱤᱞᱟᱹᱛᱤ ᱯᱮᱥᱴ ᱠᱟᱱᱟ ᱱᱚᱣᱟ ᱫᱚ, ᱟᱹᱞᱩ ᱱᱟᱦᱟᱜ ᱯᱷᱨᱟᱭ ᱧᱚᱜ ᱟᱠᱟᱱᱟ᱾ ᱱᱚᱣᱟ ᱫᱚ ᱡᱤᱨᱟ ᱠᱚ, ᱚᱫᱟ ᱠᱚ, ᱨᱟᱹᱥᱩᱱ ᱠᱚ ᱨᱮᱭᱟᱜ ᱯᱮᱥᱴ ᱠᱟᱱᱟ᱾ ᱟᱨ ᱱᱚᱣᱟ ᱫᱚ ᱯᱮᱸᱭᱟᱡᱽ ᱯᱮᱥᱴ ᱠᱟᱱᱟ, ᱱᱚᱣᱟ ᱫᱚ ᱯᱮᱸᱭᱟᱡᱽ ᱜᱮᱫ ᱠᱟᱱᱟ᱾ ᱚᱱᱟ ᱫᱚ ᱯᱷᱨᱟᱭ ᱟᱛᱮᱱ ᱚᱰᱚᱠ ᱦᱩᱭ ᱟᱠᱟᱱᱟ ᱜᱷᱟᱱᱴᱟᱲ᱾ ᱟᱨ ᱱᱚᱰᱮ ᱪᱟᱹᱞᱩ ᱩᱛᱟᱹᱨ ᱮᱱᱟ ᱵᱷᱟᱴᱟ᱾ ᱟᱨ ᱛᱮᱦᱮᱧ ᱨᱩᱥᱟᱹᱭᱟ ᱫᱚ ᱵᱟᱹᱵᱩ ᱟᱡ ᱠᱟᱠᱟ᱾ ᱟᱡᱟᱜ ᱨᱮᱥᱤᱯᱤ ᱠᱟᱱᱟ ᱱᱟᱦᱟᱜ ᱛᱮᱦᱮᱧ ᱪᱮᱫ ᱞᱮᱠᱟ ᱱᱟᱦᱟᱜ ᱮ ᱩᱛᱩᱭᱮᱜᱼᱟ, ᱚᱱᱟ ᱫᱚ ᱱᱟᱦᱟᱜ ᱤᱥᱤᱱ ᱞᱮᱱ ᱜᱮ ᱪᱮᱫ ᱞᱮᱠᱟ ᱱᱟᱦᱟᱜ ᱮ ᱧᱮᱞ ᱦᱚᱪᱚᱭᱮᱜᱼᱟ᱾ ᱡᱚᱢ ᱛᱟᱵᱚ᱾ ᱡᱩᱜᱟᱹᱲ ᱠᱚᱢᱟ ᱟᱹᱰᱤ ᱜᱟᱱ ᱜᱮ ᱥᱩᱨ ᱟᱠᱟᱫᱼᱟᱭ᱾ ᱛᱚ ᱤᱥᱤᱱ ᱜᱮ ᱪᱮᱫ ᱞᱮᱠᱟ ᱱᱟᱜ ᱤᱥᱤᱱᱮᱜᱼᱟ᱾ ᱧᱮᱞ ᱢᱟ ᱛᱟᱵᱚ᱾ ᱛᱟᱵᱚ, ᱛᱟᱵᱚ᱾ ᱵᱮᱥ ᱞᱮᱠᱟ ᱩᱛᱩᱭ ᱢᱮ, ᱦᱳᱭ᱾ ᱩᱫᱽᱜᱟᱹᱨ ᱫᱟᱜ ᱠᱚ ᱟᱞᱚᱢ ᱡᱚᱨᱚᱭᱟ᱾ ᱩᱫᱽᱜᱟᱹᱨ ᱪᱟᱵᱟ ᱟᱠᱟᱱᱟ᱾ ᱱᱚᱝᱠᱟ ᱫᱷᱟᱨᱟ ᱛᱮ ᱱᱟᱜ ᱤᱭᱟᱹ᱾ ᱟᱨ ᱯᱷᱟᱭᱱᱟᱞᱤ ᱫᱟᱠᱟ ᱠᱚ ᱡᱚᱢ ᱦᱩᱭᱱᱟ ᱛᱟᱵᱚ᱾ ᱟᱨ ᱵᱟᱵᱟᱡ ᱵᱟᱵᱟ ᱫᱚ ᱚᱱᱛᱮ ᱠᱷᱚᱱ ᱜᱮ ᱢᱟᱴᱩᱥ ᱟᱛᱮᱫ ᱮ ᱦᱮᱡ ᱟᱠᱟᱱᱟ, ᱡᱚᱢ ᱟᱛᱮᱫ ᱮ ᱦᱮᱡ ᱟᱠᱟᱱᱟ᱾ ᱪᱟᱞᱟᱣ ᱞᱮᱱᱟᱭ ᱜᱳᱯᱤ ᱵᱟᱡᱟᱨ ᱛᱮ, ᱵᱮᱝᱜᱚᱞ ᱫᱤᱥᱚᱢ, ᱜᱷᱳᱲᱟ ᱜᱷᱩᱲᱟᱹ ᱪᱮ ᱪᱮᱫ ᱠᱟᱱᱟ, ᱚᱱᱛᱮ ᱪᱟᱞᱟᱣ ᱞᱮᱱᱟᱭ ᱛᱟᱦᱮᱱᱟ ᱨᱤᱡᱟᱨᱵᱷ ᱨᱮ᱾ ᱛᱚ ᱱᱤᱛᱚᱜ ᱮᱱᱟᱝ ᱮ ᱦᱤᱡᱩᱜ ᱠᱟᱱᱟ 9ᱴᱟ ᱨᱮ ᱩᱛᱟᱹᱨ᱾ ᱟᱨ ᱟᱞᱮ ᱫᱚ ᱡᱚᱢ ᱠᱮᱜᱼᱟ ᱞᱮ ᱱᱚᱛᱮ ᱨᱮ ᱵᱟᱵᱟᱡ ᱵᱟᱵᱟ ᱜᱮ ᱡᱚᱢ᱾ ᱪᱮᱫ ᱞᱮᱠᱟ ᱵᱩᱡᱷᱟᱹᱜ ᱠᱟᱱᱟ ᱟᱭᱴᱮᱢ? ᱟᱹᱰᱤ ᱪᱮᱦᱨᱟ᱾ ᱟᱡ ᱜᱮ ᱩᱛᱩ ᱟᱠᱟᱫ ᱥᱯᱮᱥᱟᱞ᱾ ᱟᱡ ᱛᱮᱜᱮ ᱥᱟᱨᱦᱟᱣ ᱡᱚᱝᱟᱜ ᱠᱟᱱᱟᱭ, ᱚᱱᱟᱛᱮ ᱪᱷᱩᱨ ᱮᱱᱟᱭ᱾ ᱮᱠᱪᱩᱭᱮᱞᱤ ᱵᱮᱥ ᱜᱮ ᱵᱩᱡᱷᱟᱹᱜ ᱠᱟᱱᱟ ᱵᱷᱟᱹᱭ, ᱱᱟᱣᱟ ᱱᱟᱣᱟ ᱜᱮᱭᱟᱞᱤᱧ᱾ ᱤᱧ ᱦᱚᱸ ᱯᱷᱟᱥᱴ ᱴᱟᱭᱤᱢ ᱱᱚᱣᱟ ᱜᱷᱟᱱᱴᱟᱲ ᱩᱛᱩ ᱨᱮ ᱪᱮᱫ ᱠᱚ ᱢᱮᱱᱟ? ᱦᱳᱭ, ᱜᱷᱟᱱᱴᱟᱲ ᱩᱛᱩ ᱠᱮᱜ ᱟᱹᱧ ᱯᱷᱟᱥᱴ ᱴᱟᱭᱤᱢ᱾ ᱤᱧ ᱢᱟ ᱵᱟᱹᱧ ᱩᱛᱩ ᱟᱠᱟᱫ, ᱠᱷᱟᱹᱞᱤ ᱛᱤᱠᱤ ᱠᱮᱜ ᱟᱹᱧ, ᱜᱮᱫ ᱠᱮᱜ ᱟᱹᱧ᱾ ᱞᱟᱥᱴ ᱨᱮ ᱨᱮᱡᱟᱞᱴ ᱱᱚᱝᱠᱟᱭᱮᱱᱟ, ᱜᱮᱫ ᱛᱟᱵᱚ ᱵᱟᱹᱧ ᱜᱟᱱ ᱟᱠᱟᱫᱼᱟ᱾ ᱡᱚᱛᱚᱣᱟᱜ ᱤᱧ ᱜᱮᱫ ᱥᱟᱢᱴᱟᱣ ᱤᱫᱤ ᱟᱠᱟᱫᱼᱟ, ᱚᱱᱟ ᱢᱟᱪᱷ ᱠᱚ ᱪᱮᱫ ᱪᱮᱫ ᱠᱚᱠᱚ ᱢᱮᱱᱟᱜ, ᱚᱱᱟ ᱠᱚ ᱡᱚᱢ ᱞᱮᱠᱷᱟᱱ ᱢᱟ ᱦᱮᱣᱮᱨ ᱦᱮᱣᱮᱨ ᱵᱩᱡᱷᱟᱹᱜᱼᱟ᱾ ᱛᱚ ᱢᱮᱱᱮᱫ ᱠᱚ ᱜᱮᱫ ᱵᱟᱢ ᱜᱟᱱ ᱟᱠᱟᱫᱼᱟ, ᱛᱟᱨᱯᱚᱨᱮ ᱪᱮᱫ ᱠᱚᱪᱚ ᱵᱟᱹᱞᱤᱧ ᱜᱟᱱ ᱟᱠᱟᱫᱼᱟ᱾ ᱟᱫᱚ ᱟᱹᱞᱤᱧ ᱫᱚ ᱟᱹᱞᱤᱧ ᱜᱮᱞᱤᱧ ᱩᱛᱩ ᱟᱠᱟᱫ ᱫᱚ, ᱟᱹᱞᱤᱧ ᱫᱚ ᱥᱤᱵᱤᱞ ᱠᱮᱫ ᱞᱤᱧᱟᱹ, ᱟᱨ ᱮᱵᱚᱝ ᱠᱚᱫᱚ ᱵᱟᱭ ᱥᱤᱵᱤᱞ ᱠᱮᱫ ᱠᱚᱣᱟ ᱛᱟᱵᱚ᱾ ᱛᱚ ᱱᱮᱠᱥᱴ ᱱᱟᱦᱟᱜ ᱩᱛᱩ ᱦᱩᱭᱩᱜᱼᱟ ᱪᱮᱨᱦᱟ ᱫᱷᱟᱨᱟ᱾ ᱟᱹᱞᱤᱧ ᱫᱚ ᱤᱭᱩᱴᱩᱵᱽ ᱞᱤᱧ ᱯᱷᱚᱞᱳ ᱠᱮᱫᱮᱭᱟ ᱛᱚ, ᱚᱱᱟᱛᱮ ᱯᱟᱞᱮᱫ ᱜᱩᱲᱢᱟᱲ ᱧᱚᱜ ᱮᱱᱟ᱾ ᱟᱨ ᱟᱫᱷᱟ ᱠᱷᱚᱱ ᱤᱭᱩᱴᱩᱵᱽ ᱞᱤᱧ ᱯᱷᱚᱞᱳ ᱠᱮᱫᱮᱭᱟ, ᱯᱷᱟᱥᱴ ᱠᱷᱚᱱ ᱤᱭᱩᱴᱩᱵᱽ ᱞᱤᱧ ᱯᱷᱚᱞᱳ ᱠᱮᱫᱮ ᱠᱷᱟᱱ ᱦᱩᱱᱟᱹᱝ ᱴᱷᱤᱠ ᱠᱚᱜ ᱜᱮᱪᱚ᱾ ᱟᱫᱷᱟ ᱠᱷᱚᱱ ᱞᱤᱧ ᱯᱷᱚᱞᱳ ᱠᱮᱫᱮᱭᱟ, ᱚᱱᱟᱛᱮ ᱜᱩᱲᱢᱟᱲ ᱧᱚᱜ ᱮᱱᱟ᱾ ᱟᱨ ᱱᱮᱠᱥᱴ ᱴᱟᱭᱤᱢ ᱫᱚ ᱱᱟᱦᱟᱜ ᱵᱮᱥ ᱞᱮᱠᱟ ᱩᱛᱩ ᱦᱩᱭᱩᱜᱼᱟ᱾ ᱟᱨ ᱜᱟᱯᱟ ᱱᱟᱦᱟᱜ ᱮ ᱨᱩᱣᱟᱹᱲ ᱠᱟᱱᱟ, ᱚᱱᱟᱛᱮ ᱛᱮᱦᱮᱧ ᱢᱟ ᱛᱟᱵᱚ ᱜᱩᱨᱩᱵᱟᱨ ᱠᱟᱱᱟ ᱟᱨ ᱵᱟᱞᱮ ᱡᱚᱢᱟ ᱥᱮ ᱢᱟᱲᱟᱝ ᱠᱷᱚᱱ ᱜᱮ ᱟᱭᱥᱚ ᱠᱚ, ᱚᱱᱟᱛᱮ ᱱᱟᱦᱟᱜ ᱱᱚᱣᱟ ᱫᱟᱨᱮ ᱥᱩᱠᱨᱤ ᱡᱤᱞ ᱛᱮᱜᱮ ᱞᱮ ᱯᱮᱲᱟ ᱠᱮᱫᱮᱭᱟ᱾ ᱟᱨ ᱢᱟᱲᱟᱝ ᱨᱮᱞᱮ ᱯᱮᱲᱟ ᱟᱠᱟᱫᱮᱭᱟ ᱟᱨ ᱦᱚᱞᱟ ᱢᱟᱦᱫᱮᱨ ᱠᱷᱚᱱ ᱯᱩᱨᱟᱹ ᱡᱤᱞ ᱡᱚᱢ ᱨᱮ ᱢᱮᱱᱟᱭᱟ, ᱟᱡ ᱦᱚᱸ ᱵᱳᱨᱤᱝ ᱪᱟᱵᱟ ᱟᱠᱟᱱᱟ ᱡᱤᱞ ᱡᱚᱢ ᱛᱮ, ᱚᱱᱟᱛᱮ ᱱᱟᱦᱟᱜ ᱟᱫᱚ ᱱᱟᱦᱟᱜ ᱮᱢ ᱦᱤᱡᱩᱜ ᱠᱷᱟᱱ ᱱᱟᱦᱟᱜ ᱜᱚᱡ ᱟᱢᱟᱞᱮ ᱥᱤᱢ ᱵᱩᱡᱷᱟᱹᱜ᱾ ᱦᱳᱭ᱾ ᱟᱨ ᱴᱷᱤᱠ ᱜᱮᱭᱟ, ᱱᱚᱜᱼᱚᱭ ᱱᱚᱝᱠᱟ ᱛᱟᱦᱮᱸ ᱠᱟᱱᱟ ᱛᱮᱦᱮᱧᱟᱜ ᱵᱞᱚᱜ᱾ ᱟᱨ ᱵᱮᱠᱜᱨᱟᱣᱩᱱᱰ ᱯᱟᱹᱪᱷᱞᱟᱹ ᱥᱮᱫᱟᱜ ᱵᱮᱠᱜᱨᱟᱣᱩᱱᱰ ᱧᱮᱞ ᱧᱚᱜ ᱯᱮ ᱛᱟᱵᱚᱱ, ᱯᱩᱨᱟᱹ HD painting ᱟᱨ 3D design. ᱟᱨ ᱱᱚᱛᱮ ᱨᱮ ᱵᱟᱹᱵᱩ ᱫᱚ ᱟᱡ ᱵᱟᱵᱟᱭ ᱯᱮᱱᱴᱤᱝ ᱮ ᱠᱟᱱᱟ, ᱥᱩᱴᱤᱝ ᱮ ᱪᱟᱞᱟᱜ ᱞᱟᱹᱜᱤᱫ ᱟᱡ ᱵᱟᱵᱟ, ᱯᱟᱪᱮ ᱵᱟᱝ? ᱯᱩᱨᱟᱹᱭ ᱜᱟᱥᱟᱣᱟᱭ ᱠᱟᱱᱟ, ᱯᱟᱣᱰᱟᱨ ᱠᱟᱱᱟ, ᱪᱤᱠᱟᱹᱭ ᱠᱟᱱᱟ ᱫᱩᱱᱤᱭᱟᱹ᱾ ᱪᱤᱠᱟᱹᱭ ᱠᱟᱱᱟᱢ ᱵᱟ? ᱦᱮᱸ ᱵᱟ, ᱵᱚᱦᱚᱜ ᱠᱚᱨᱮ ᱵᱟ, ᱱᱚᱣᱟ ᱠᱚᱨᱮ ᱵᱟ? ᱮ ᱜᱩᱞᱩ, ᱵᱚᱦᱚᱜ ᱠᱚᱨᱮ᱾ ᱱᱤᱛᱚᱜ ᱥᱟᱰᱮ ᱠᱟᱱᱟ ᱛᱟᱵᱚ 10ᱴᱟ 15 ᱧᱤᱫᱟᱹ᱾ ᱟᱨ ᱱᱩᱭᱟᱜ ᱢᱮᱫ ᱨᱮ ᱡᱟᱹᱯᱤᱫ ᱵᱟᱹᱱᱩᱜᱼᱟ, ᱟᱨ ᱱᱚᱜᱼᱚᱭ ᱱᱚᱝᱠᱟ ᱟᱡ ᱵᱟᱵᱟ ᱥᱮᱵᱟ ᱡᱚᱛᱚᱱ ᱨᱮᱜᱮ ᱢᱮᱱᱟᱭᱟ᱾ ᱯᱟᱣᱰᱟᱨ ᱠᱟᱱᱟᱭ᱾ ᱜᱟᱥᱟᱣ ᱧᱚᱜ ᱢᱮ᱾ ᱦᱳᱭ, ᱚᱱᱠᱟ᱾ ᱵᱚᱦᱚᱜ ᱠᱚᱨᱮ ᱵᱟ? ᱵᱚᱦᱚᱜ ᱠᱚᱨᱮ᱾ ᱵᱚᱦᱚᱜ ᱫᱚ ᱩᱠᱩᱨᱤᱡ? ᱵᱚᱦᱚᱜ᱾ ᱵᱚᱦᱚᱜ, ᱱᱚᱰᱮ ᱵᱚᱦᱚᱜ᱾ ᱴᱟᱠᱞᱩ ᱵᱚᱦᱚᱜ ᱨᱮ᱾ ᱱᱚᱣᱟ ᱴᱟᱠᱞᱩ ᱵᱚᱦᱚᱜ ᱨᱮ, ᱱᱚᱰᱮ, ᱱᱚᱰᱮ᱾ ᱴᱷᱤᱠ ᱜᱮᱭᱟ ᱛᱟᱵᱚ, ᱛᱮᱦᱮᱧᱟᱜ ᱵᱞᱚᱜ ᱱᱚᱜᱼᱚᱭ ᱱᱚᱝᱠᱟ ᱛᱟᱦᱮᱸ ᱠᱟᱱᱟ᱾ ᱪᱮᱫ ᱞᱮᱠᱟ ᱱᱟᱦᱟᱜ ᱵᱩᱡᱷᱟᱹᱣ ᱠᱮᱜᱼᱟ ᱯᱮ, ᱱᱤᱭᱟᱹ ᱛᱮ ᱠᱚᱢᱮᱱᱴ ᱠᱟᱛᱮ ᱞᱟᱹᱭ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱢᱮᱱᱟᱜ ᱯᱮᱭᱟ, ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣᱮᱜᱼᱟ, ᱱᱤᱭᱟᱹ ᱛᱮ ᱠᱚᱢᱮᱱᱴ ᱠᱟᱛᱮ ᱞᱟᱹᱭ ᱯᱮ᱾ ᱱᱚᱜᱼᱚᱭ ᱱᱚᱝᱠᱟ ᱨᱟᱯ ᱨᱟᱯᱟ᱾ ᱱᱚᱛᱮ ᱨᱮ ᱪᱟᱹᱞᱩ ᱟᱠᱟᱱᱟ ᱠᱩᱞᱟᱨ, ᱟᱨ ᱯᱩᱨᱟᱹ ᱩᱫᱽᱜᱟᱹᱨ ᱠᱟᱱᱟ ᱥᱮ, ᱚᱱᱟᱛᱮ ᱪᱟᱹᱞᱩ ᱠᱟᱜ ᱠᱟᱱᱟᱞᱮ᱾ ᱟᱨ ᱱᱚᱣᱟ ᱫᱚ ᱛᱟᱵᱚ ᱞᱚᱴᱨᱤ ᱞᱮᱜᱼᱟ ᱞᱤᱧ 2500 ᱴᱟᱠᱟ ᱛᱮ, ᱟᱨ ᱯᱩᱨᱟᱹ ᱡᱷᱟᱠᱟᱥ ᱦᱟᱣᱟ ᱮᱢᱚᱜ ᱠᱟᱱᱟ ᱵᱷᱟᱹᱭ, ᱯᱩᱨᱟᱹ ᱵᱤᱱᱟᱹ ᱫᱟᱜ ᱫᱩᱞ ᱛᱮ, ᱢᱟᱱᱮ ᱯᱩᱨᱟᱹ ᱪᱮᱫ ᱠᱚ ᱢᱮᱱᱟ, ᱨᱮᱭᱟᱲ ᱦᱟᱣᱟ ᱜᱮ ᱮᱢᱚᱜ ᱠᱟᱱᱟ᱾ ᱛᱚ, ᱦᱩᱰᱤᱧ ᱦᱩᱰᱤᱧ ᱜᱮᱭᱟ ᱥᱟᱭᱤᱡᱽ ᱠᱚᱫᱚ, ᱟᱹᱰᱤ ᱪᱮᱦᱨᱟ ᱦᱟᱣᱟ ᱮᱢᱮᱜᱼᱟ᱾ ᱴᱷᱤᱠ ᱜᱮᱭᱟ, ᱧᱟᱯᱟᱢ ᱵᱚᱱ ᱱᱮᱠᱥᱴ ᱵᱞᱚᱜ ᱨᱮ᱾ ᱛᱮᱦᱮᱧ ᱞᱟᱹᱜᱤᱫ ᱫᱚ ᱤᱱᱠᱟᱹ ᱜᱮ, ᱵᱟᱭ ᱵᱟᱭ, ᱥᱟᱹᱜᱩᱱ ᱧᱤᱫᱟᱹ, ᱱᱟᱯᱟᱭ ᱨᱮ ᱛᱟᱦᱮᱱ ᱯᱮ᱾